ᱮ ᱜᱚ᱾ ᱮᱭ᱾ ᱦᱮᱸ? ᱪᱚᱞᱚ ᱦᱩᱲᱩ ᱤᱨᱚᱜ᱾ ᱵᱮᱲᱟ ᱮᱱᱛᱮ᱾ ᱵᱮᱲᱟ ᱮᱱ ᱢᱟ ᱪᱮᱛᱟ? ᱞᱚᱜᱚᱱ, ᱞᱚᱜᱚᱱ ᱵᱮᱨᱮᱫ ᱢᱮ ᱛᱚ᱾ ᱦᱮᱸ, ᱫᱟᱛᱨᱚᱢ ᱠᱚ ᱥᱟᱵ ᱠᱟᱛᱮᱧ ᱦᱮᱡ ᱟᱠᱟᱱᱟ᱾ ᱧᱩᱛ ᱠᱷᱚᱡ ᱞᱟᱝ ᱥᱮᱱᱚᱜᱼᱟ ᱦᱩᱲᱩ᱾ ᱧᱩᱛ ᱠᱷᱚᱱ, ᱦᱟᱱᱮ ᱵᱮᱲᱟ ᱫᱚ ᱨᱟᱠᱟᱵ ᱮᱱᱟ ᱩᱱ ᱪᱚ᱾ ᱧᱩᱛ ᱠᱷᱚᱱ᱾ ᱱᱤᱛ ᱜᱮ ᱠᱟᱹᱴᱤᱡ ᱤᱧ ᱜᱤᱛᱤᱡ ᱡᱤᱨᱟᱹᱣ᱾ ᱟᱢ ᱵᱮᱨᱮᱫ ᱢᱮ ᱛᱚ, ᱞᱚᱜᱚᱱ ᱞᱟᱝ ᱪᱟᱞᱟᱜᱼᱟ᱾ ᱦᱮᱸ? ᱞᱚᱜᱚᱱ ᱞᱟᱝ ᱪᱟᱞᱟᱜᱼᱟ᱾ ᱟᱨ ᱠᱟᱹᱡ ᱠᱟᱹᱴᱤᱡ ᱥᱤᱛᱩᱝ ᱠᱚ ᱵᱟᱡᱟᱣ ᱞᱮᱱ ᱜᱮ᱾ ᱟᱨᱦᱚᱸ ᱠᱟᱹᱡ ᱥᱤᱛᱩᱝ ᱮᱢ ᱵᱟᱡᱟᱣ ᱦᱚᱪᱚᱜᱼᱟ᱾ ᱟᱢ ᱵᱮᱨᱮᱫ ᱢᱮ ᱛᱚ᱾ ᱨᱟᱵᱟᱝ ᱜᱮ ᱵᱩᱡᱷᱟᱹᱜ ᱠᱟᱱ ᱫᱚ᱾ ᱵᱟᱭ ᱵᱮᱨᱮᱫ ᱠᱟᱱᱟ᱾ Oh no! ᱥᱟᱹᱨᱤ ᱨᱟᱵᱟᱝ ᱜᱮ ᱵᱩᱡᱷᱟᱹᱜ ᱠᱟᱱᱟ᱾ ᱨᱟᱵᱟᱝ ᱫᱚ ᱤᱱᱠᱟᱹ ᱫᱚ ᱵᱩᱡᱷᱟᱹᱜ ᱜᱮᱭᱟ, ᱨᱟᱵᱟᱝ ᱫᱤᱱ ᱥᱮᱴᱮᱨ ᱮᱱ ᱫᱚ᱾ ᱠᱟᱹᱴᱤᱡ ᱡᱮᱰᱮᱨ ᱠᱚ ᱯᱟᱲᱟᱣ ᱞᱮᱱ ᱜᱮ ᱠᱟᱹᱴᱤᱡ᱾ ᱡᱮᱰᱮᱨᱟ ᱦᱟᱸᱜ ᱛᱟᱭᱚᱢ ᱛᱮ, ᱟᱢ ᱦᱤᱡᱩᱜ ᱢᱮ ᱛᱚ᱾ ᱟᱫᱚ ᱫᱚᱠᱛᱟ ᱫᱚ ᱡᱚᱢ ᱛᱟᱨᱟ ᱞᱟᱹᱜᱤᱫ ᱪᱚᱞᱚ ᱢᱟ ᱮᱱᱠᱷᱟᱱ᱾ ᱡᱚᱢ ᱢᱮ, ᱤᱧ ᱠᱚᱭᱚᱜ ᱠᱟᱜ ᱢᱮ᱾ ᱵᱟᱨᱭᱟ ᱫᱟᱛᱨᱚᱢ ᱮᱢ᱾ ᱦᱳᱭ, ᱟᱢ ᱢᱤᱫᱴᱤᱡ, ᱤᱧ ᱢᱤᱫᱴᱤᱡ᱾ ᱤᱧ ᱦᱚᱸ ᱮᱢ ᱟᱹᱜᱩ ᱛᱟᱨᱟ ᱠᱟᱜ ᱢᱮ᱾ ᱦᱳᱭ᱾ ᱦᱚᱞᱟ ᱜᱤᱧ ᱞᱟᱥᱮᱨ ᱟᱹᱜᱩ ᱞᱮᱫ᱾ ᱱᱚᱜᱼᱚ ᱱᱟ ᱛᱚ, ᱱᱚᱜᱼᱚᱭ ᱞᱟᱥᱮᱨ᱾ ᱵᱟᱱᱟᱨ ᱜᱤᱧ ᱞᱟᱥᱮᱨ ᱠᱟᱜ ᱢᱮ ᱥᱮ᱾ ᱢᱤᱫᱴᱮᱱ ᱠᱟᱹᱢᱤ ᱢᱮ, ᱦᱳᱭ᱾ ᱪᱮᱫ? ᱟᱢ ᱫᱚ ᱢᱟᱲᱟᱝ ᱛᱟᱞᱟᱝ ᱢᱮ, ᱦᱮᱸ? ᱱᱤᱛ ᱜᱮ ᱱᱚᱜᱼᱚᱭ ᱱᱚᱣᱟ ᱫᱚ ᱫᱚᱠᱛᱟ ᱦᱮᱱᱟᱜ ᱥᱮ? ᱦᱳᱭ, ᱦᱳᱭ᱾ ᱦᱳᱭ, ᱦᱳᱭ᱾ ᱚᱱᱮ ᱠᱚᱴᱷᱮ ᱨᱮᱜᱮ ᱡᱚᱢ ᱠᱟᱛᱮ ᱱᱤᱛ ᱜᱤᱧ ᱥᱮᱱᱚᱜᱼᱟ᱾ ᱟᱢ ᱵᱟᱢ ᱥᱮᱴᱮᱨ ᱦᱟᱛᱟᱲᱚᱜᱼᱟ, ᱟᱢ ᱯᱟᱹᱪᱷᱞᱟᱹ ᱯᱟᱹᱪᱷᱞᱟᱹ ᱛᱮᱜᱤᱧ ᱥᱮᱴᱮᱨᱚᱜᱼᱟ᱾ ᱟᱪᱪᱷᱟ, ᱴᱷᱤᱠ ᱜᱮᱭᱟ, ᱪᱟᱞᱟᱜ ᱠᱟᱱᱟ᱾ ᱦᱳᱭ᱾ ᱞᱚᱜᱚᱱᱮᱢ ᱦᱤᱡᱩᱜᱼᱟ, ᱦᱳᱭ᱾ ᱵᱟᱲᱜᱮ ᱫᱷᱟᱨᱮ᱾ Oh no! Oh no! ᱵᱟᱝᱟ, ᱤᱧ ᱫᱚ ᱵᱟᱹᱧ ᱵᱤᱥᱣᱟᱥᱚᱜ ᱠᱟᱱᱟ ᱱᱩᱭ ᱦᱚᱲ ᱫᱚ ᱦᱤᱡᱩᱜᱼᱟ ᱥᱮ ᱵᱟᱝᱟ᱾ ᱮᱱᱟᱝ ᱠᱷᱚᱱᱤᱧ ᱛᱟᱺᱜᱤ ᱵᱷᱟᱜᱟᱣᱮᱱ ᱜᱮᱫᱚ, ᱱᱩᱭ ᱫᱚ ᱥᱟᱸᱰᱟᱝ ᱠᱟᱱᱟ ᱪᱮᱫ ᱪᱚ ᱱᱟᱜ᱾ ᱦᱟᱯᱮ ᱚᱲᱟᱜ ᱜᱤᱧ ᱪᱟᱞᱟᱣ ᱞᱮᱱᱜᱮ, ᱧᱮᱞ ᱟᱹᱜᱩᱭ ᱞᱟᱹᱜᱤᱫ᱾ ᱮ ᱱᱟ, ᱤᱨ ᱤᱨ ᱛᱮᱫᱚ ᱤᱧ ᱫᱩᱧ ᱞᱟᱸᱜᱟ ᱪᱟᱵᱟᱭᱮᱱᱟ᱾ ᱟᱡ ᱫᱚ ᱱᱚᱰᱮ ᱥᱟᱸᱰᱟᱝ ᱠᱟᱱ ᱜᱮᱭᱟ᱾ ᱟᱢ ᱫᱚᱞᱟᱝ ᱮᱢᱟᱢ ᱠᱟᱱᱟ ᱦᱟᱯᱮ ᱦᱟᱸᱜ᱾ ᱡᱚᱢ ᱡᱚᱠᱷᱟᱜ ᱠᱷᱟᱱ ᱫᱚ ᱛᱷᱟᱹᱨᱤ ᱛᱷᱟᱹᱨᱤᱢ ᱡᱚᱢᱟ, ᱟᱨ ᱤᱨᱚᱜ ᱫᱚ ᱤᱧ ᱮᱠᱞᱟ ᱜᱮᱢ ᱵᱷᱮᱡᱟ ᱠᱟᱫᱤᱧᱟ ᱵᱟ᱾ ᱮᱢᱟᱢ ᱠᱟᱱᱟ ᱞᱟᱝ, ᱟᱢ ᱫᱚ ᱡᱚᱱᱚᱜ ᱴᱷᱩᱴᱠᱤ ᱚᱠᱚᱭ ᱮᱢᱟᱢᱟ? Oh no! Oh no! ᱮ ᱢᱟ, ᱪᱮᱫ ᱚᱱᱠᱟ ᱫᱚᱢ ᱠᱩᱫᱟᱹᱣ ᱠᱟᱹᱫᱤᱧᱟ ᱢᱟᱥᱮ? ᱪᱮᱫ ᱤᱧ ᱠᱩᱫᱟᱹᱣ ᱟᱠᱟᱫ ᱢᱮᱭᱟ? ᱞᱚᱜᱚᱱ ᱤᱨ ᱢᱮ ᱱᱚᱰᱮ᱾ ᱟᱹᱰᱤ ᱡᱟᱦᱟᱱᱟᱜ ᱞᱮᱠᱟ, ᱤᱧ ᱫᱚ ᱪᱤᱞᱤ, ᱥᱮᱛᱟ ᱥᱮ ᱪᱤᱞᱤ? ᱥᱮᱛᱟ ᱥᱮ ᱪᱤᱞᱤ? ᱦᱮᱱᱟᱝ ᱠᱷᱚᱱᱮᱢ ᱡᱟᱹᱯᱤᱫ ᱟᱠᱟᱫᱼᱟ ᱯᱟᱨᱟ᱾ ᱠᱩᱫᱟᱹᱣ ᱠᱟᱹᱫᱤᱧᱟᱢ ᱡᱟᱦᱟᱱᱟᱜ ᱞᱮᱠᱟ, ᱢᱟᱱᱮ ᱢᱚᱰᱚᱨᱤᱧ ᱞᱟᱹᱜᱤᱫᱼᱟ, ᱪᱷᱩᱨᱤᱢ ᱥᱚᱵᱚᱜ ᱟᱹᱧᱟ ᱯᱟᱞᱮ᱾ ᱤᱧ ᱫᱟᱞ ᱢᱮᱭᱟ, ᱢᱚᱰᱚᱨ ᱠᱚᱫᱚ ᱵᱟᱝᱟ᱾ ᱱᱚᱣᱟ ᱠᱚᱫᱚ ᱮᱠᱞᱟ ᱛᱮᱜᱮᱢ ᱤᱨ ᱠᱮᱜᱼᱟ? ᱟᱫᱚ ᱚᱠᱚᱭ ᱤᱨ ᱠᱮᱜᱼᱟ? ᱮᱠᱞᱟ ᱛᱮ? ᱥᱮᱛᱟᱜ ᱨᱮᱢ ᱵᱷᱮᱡᱟ ᱟᱠᱟᱫᱤᱧᱟ, ᱞᱟᱹᱭ ᱠᱮᱜᱼᱟᱢ ᱫᱚᱠᱛᱟ ᱛᱤᱨᱢᱤᱫ ᱠᱟᱛᱮ ᱦᱟᱸᱜ ᱤᱧ ᱪᱟᱞᱟᱜ ᱠᱟᱱᱟ, ᱫᱮᱠᱷᱟ ᱞᱟᱹᱜᱤᱫ ᱫᱚ ᱯᱚᱛᱟ ᱦᱚᱸ ᱵᱟᱹᱱᱩᱜ ᱛᱟᱢᱟ᱾ ᱮ ᱜᱚ, ᱮᱱᱮ ᱜᱮ ᱫᱚᱠᱛᱟ ᱜᱤᱧ ᱛᱤᱨᱢᱤᱫᱮᱫ ᱛᱟᱦᱮᱸ, ᱦᱮᱸ? ᱛᱤᱨᱢᱤᱫ ᱯᱚᱨᱮ ᱮᱱᱮ ᱜᱤᱧ ᱡᱚᱢ ᱜᱚᱫ ᱠᱮᱜᱼᱟ, ᱦᱮᱸ? ᱡᱚᱢ ᱯᱚᱨᱮᱧ ᱪᱤᱠᱟᱹ ᱠᱮᱫ ᱛᱮ? ᱵᱟᱹᱧ ᱦᱮᱡ ᱟᱠᱟᱱ ᱛᱮ? ᱪᱤᱠᱟᱹ ᱠᱮᱜᱼᱟ? ᱵᱟᱢ ᱩᱭᱦᱟᱹᱨᱮᱜᱼᱟ? ᱟᱫᱚᱧ ᱤᱨᱮᱫ ᱛᱟᱦᱮᱸ ᱫᱚ, ᱚᱱᱟ ᱫᱚ ᱥᱚᱛᱮ ᱥᱮ ᱠᱩᱠᱢᱩ ᱛᱮ? ᱠᱩᱠᱢᱩ ᱛᱮᱢ ᱤᱨᱮᱫ ᱛᱟᱦᱮᱸ ᱫᱚ? ᱤᱨ ᱠᱟᱹᱧ᱾ ᱥᱚᱛᱮ ᱛᱮᱢᱟ ᱵᱟᱢ ᱤᱨ ᱫᱟᱲᱮᱭᱟᱜ ᱠᱟᱱᱟ, ᱠᱩᱠᱢᱩ ᱛᱮᱢ ᱤᱨᱮᱜᱼᱟ᱾ ᱵᱟᱱᱟ, ᱜᱚᱲᱚ ᱠᱟᱜ ᱢᱮ, ᱵᱟᱱᱟ ᱦᱚᱲ ᱛᱮᱞᱟᱝ ᱤᱨᱮᱜᱼᱟ᱾ ᱛᱚ ᱵᱟᱱᱟ ᱦᱚᱲ ᱛᱮᱞᱟᱝ ᱤᱨᱮᱜᱼᱟ, ᱥᱟᱸᱰᱟᱝ ᱠᱟᱱᱟᱢ ᱥᱮᱛᱟᱜ ᱠᱷᱚᱱ, ᱤᱧ ᱛᱮᱢ ᱵᱷᱮᱡᱟ ᱜᱚᱫ ᱠᱟᱹᱫᱤᱧ ᱛᱮ ᱱᱚᱰᱮ ᱫᱤᱱ ᱥᱟᱨᱟ᱾ ᱚᱱᱟ ᱢᱟᱧ ᱩᱭᱦᱟᱹᱨᱮᱜᱼᱟ, ᱚᱱᱮ ᱡᱮ ᱟᱢᱤᱧ ᱵᱷᱮᱡᱟ ᱠᱮᱫ ᱢᱮ᱾ ᱟᱫᱚ? ᱤᱱᱟᱹ ᱯᱚᱨᱮ ᱫᱚᱠᱛᱟᱧ ᱛᱤᱨᱢᱤᱫ ᱠᱮᱜᱼᱟ᱾ ᱦᱳᱭ᱾ ᱤᱱᱟᱹ ᱯᱚᱨᱮᱧ ᱦᱮᱡ ᱮᱱ ᱫᱚ᱾ ᱦᱮᱡ ᱮᱱᱟᱢ? ᱥᱟᱸᱰᱟᱝ ᱠᱟᱱᱟᱢ ᱯᱟᱨᱠᱚᱢ ᱨᱮᱫᱚ ᱦᱮᱸ ᱤᱭᱟᱹ ᱠᱟᱛᱮ? ᱵᱟᱹᱧ ᱦᱮᱡ ᱟᱠᱟᱱᱟ᱾ ᱩᱫᱩᱨ ᱠᱟᱛᱮᱢ ᱡᱟᱹᱯᱤᱫ ᱟᱠᱟᱫ ᱛᱟᱦᱮᱸᱫ᱾ ᱩᱫᱩᱨ ᱟᱛᱮ? ᱟᱫᱚ? ᱪᱟᱦᱟᱵ ᱢᱟᱱᱮ ᱚᱱᱮ ᱡᱮ ᱥᱮᱛᱟᱜ 7ᱴᱟ ᱡᱚᱠᱷᱟᱜᱟᱜ ᱜᱷᱚᱴᱚᱱᱟ, ᱦᱮᱸ? ᱟᱫᱚ? ᱤᱱᱟᱹ ᱯᱚᱨᱮ ᱱᱤᱛ ᱢᱟ ᱱᱚᱜᱼᱚᱭ ᱛᱤᱠᱤᱱ ᱛᱟᱨᱟᱥᱤᱧ ᱮᱱ ᱜᱮ᱾ ᱟᱫᱚ? ᱤᱧ ᱫᱚᱧ ᱜᱤᱛᱤᱡ ᱟᱠᱟᱱ ᱜᱮ᱾ ᱟᱫᱚ ᱚᱠᱟ ᱞᱮᱠᱟᱢ ᱵᱩᱡᱷᱟᱹᱜ ᱠᱟᱱᱟ? ᱦᱮᱡ ᱠᱟᱛᱮ ᱤᱨᱮᱫ ᱛᱟᱦᱮᱸᱫ ᱟᱢ ᱵᱟ? ᱮᱠᱞᱟ ᱛᱮ ᱱᱚᱣᱟ ᱠᱚᱢ ᱤᱨ ᱠᱮᱜᱼᱟ? ᱟᱫᱚ ᱧᱮᱞ ᱢᱮᱥᱮ, ᱜᱚᱴᱟᱧ ᱤᱨ ᱪᱟᱵᱟ ᱠᱮᱜᱼᱟ᱾ ᱟᱨ ᱡᱟᱦᱟᱸ ᱱᱚᱣᱟ ᱢᱮᱱᱟᱜᱼᱟ, ᱱᱚᱣᱟ ᱤᱨ ᱢᱮ ᱞᱚᱜᱚᱱ᱾ ᱤᱧ ᱯᱟᱹᱨᱤᱧ ᱟᱲᱮ ᱨᱤᱧ ᱡᱤᱨᱟᱹᱣ ᱦᱟᱛᱟᱲᱚᱜᱼᱟ᱾ ᱮᱠᱞᱟ ᱛᱮ? ᱮᱠᱞᱟ ᱛᱮᱜᱮᱢ ᱤᱨᱟ᱾ ᱤᱧ ᱛᱤᱱᱟᱹᱜ ᱤᱧ ᱤᱨ ᱠᱟᱜᱼᱟ, ᱤᱱᱟᱹᱜ ᱤᱨ ᱢᱮ, ᱛᱟᱨᱯᱚᱨᱮᱧ ᱜᱚᱲᱚ ᱟᱢᱟ᱾ ᱮ ᱜᱚ, ᱮ ᱜᱚ, ᱢᱤᱫ ᱛᱮᱞᱟᱝ ᱤᱨᱟ᱾ ᱪᱩᱯ! ᱢᱤᱫ ᱛᱮᱞᱟᱝ ᱤᱨᱟ᱾ ᱤᱧᱮᱢ ᱜᱚᱲᱚ ᱟᱹᱫᱤᱧ ᱛᱟᱦᱮᱸᱫ, ᱤᱧᱟᱹᱜ ᱤᱨ ᱥᱚᱯᱚᱴ? ᱢᱤᱫ ᱛᱮᱞᱟᱝ ᱤᱨᱟ ᱢᱮᱱᱛᱮᱢ ᱞᱟᱹᱭ ᱞᱮᱜᱼᱟ᱾ ᱟᱫᱚ ᱮᱠᱞᱟ ᱛᱮᱫᱚ ᱵᱟᱹᱧ ᱤᱨ ᱫᱟᱲᱮᱭᱟᱜᱼᱟ, ᱢᱤᱫ ᱛᱮ ᱡᱚᱲ ᱡᱚᱯᱚᱲ ᱚᱠᱟ ᱞᱮᱠᱟ ᱞᱟᱝ ᱤᱨᱟ? ᱞᱟᱸᱫᱟᱭᱮᱫ ᱟᱢ, ᱢᱟ ᱞᱟᱝ ᱤᱨ ᱢᱮ ᱞᱚᱜᱚᱱ, ᱤᱧᱤᱧ ᱫᱩᱲᱩᱵ ᱠᱚᱜ ᱠᱟᱱᱟ᱾ ᱟᱫᱚ ᱵᱟᱠᱚ ᱨᱟᱹᱜᱤᱜᱼᱟ? ᱵᱟᱠᱚ ᱨᱟᱹᱜᱤᱜᱼᱟ᱾ ᱢᱤᱫ ᱛᱮᱞᱟᱝ ᱤᱨᱟ᱾ ᱢᱤᱫ ᱠᱚᱛᱮ ᱜᱮᱞᱟᱝ ᱤᱨᱟ, ᱟᱢ ᱤᱨ ᱢᱮ ᱛᱚ, ᱵᱟᱠᱷᱟᱱ ᱞᱟᱝ ᱮᱢᱟᱢᱟ ᱦᱟᱸᱜ᱾ ᱵᱟᱝ, ᱵᱟᱝ, ᱵᱟᱝ᱾ ᱫᱟᱛᱨᱚᱢᱤᱧ ᱟᱹᱜᱩᱣᱟᱢ ᱠᱟᱱᱟ, ᱱᱚᱰᱮ ᱛᱟᱦᱮᱸ ᱛᱚ᱾ ᱤᱨᱤᱧ, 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 ᱤᱨᱤᱧ᱾ ᱵᱟᱯᱟ, ᱟᱹᱰᱤ ᱨᱟᱹᱜᱤ ᱪᱟᱵᱟ ᱟᱠᱟᱱ ᱛᱤᱧᱟᱭ ᱮᱨᱟ᱾ ᱵᱟᱹᱧ ᱤᱨᱟ ᱡᱩᱫᱤ ᱫᱟᱛᱨᱚᱢ ᱠᱚᱛᱮ ᱠᱷᱚᱵᱟᱜ ᱮᱢᱟᱱᱤᱧᱟᱭ ᱦᱟᱸᱜ᱾ ᱦᱟᱯᱮᱧ ᱪᱷᱩᱴᱟᱹᱣ ᱞᱮᱱ ᱜᱮ, ᱵᱟᱠᱷᱟᱡ ᱡᱚᱢ ᱡᱚᱠᱷᱟᱜ ᱵᱟᱠᱚ ᱤᱢᱟᱹᱧᱟ ᱦᱟᱸᱜ ᱡᱚᱢ᱾ ᱱᱤᱛᱚᱜ ᱡᱩᱫᱤ ᱤᱨᱚᱜ ᱵᱟᱹᱧ ᱪᱷᱩᱴᱟᱹᱜᱼᱟ, ᱡᱚᱢ ᱡᱚᱠᱷᱟᱜ ᱵᱟᱠᱚ ᱤᱢᱟᱹᱧᱟ᱾ ᱢᱟᱴᱷᱟᱜ ᱟᱹᱧ᱾ ᱟᱹᱰᱤ ᱯᱩᱨᱟᱹ, ᱟᱹᱰᱤ ᱵᱮᱥ ᱜᱤᱫᱽᱨᱟᱹ ᱞᱮᱠᱟᱧ ᱪᱷᱩᱴᱟᱹᱜᱼᱟ᱾ ᱱᱚᱜᱼᱚᱭ᱾ ᱦᱳᱭ, ᱦᱳᱭ᱾ ᱥᱟᱵ ᱢᱮ ᱟᱨ ᱞᱚᱜᱚᱱ ᱤᱨ ᱢᱮ᱾ ᱦᱳᱭ᱾ ᱤᱧ ᱪᱮᱫ ᱟᱫᱚᱢ ᱚᱱᱠᱟᱜ ᱠᱟᱱᱟ? ᱤᱧ ᱪᱮᱫ? ᱱᱚᱝᱠᱟ ᱛᱮᱢ ᱤᱨᱟ, ᱵᱟᱢ ᱥᱤᱠᱟᱹᱜᱼᱟ᱾ ᱥᱤᱠᱟᱹᱲᱮᱱᱟᱹᱧ ᱡᱟᱦᱟᱸᱭᱮᱱᱟᱹᱧ, ᱤᱧ ᱤᱨ ᱠᱟᱛᱮᱧ ᱤᱨᱟ᱾ ᱤᱨ ᱢᱮ ᱞᱚᱜᱚᱱ᱾ ᱡᱟᱦᱟᱸ ᱞᱮᱠᱟ ᱠᱟᱛᱮ ᱜᱮᱢ ᱤᱨ ᱠᱮᱫ, ᱤᱧ ᱵᱟᱹᱧ ᱵᱟᱲᱟᱭᱟ᱾ ᱟᱫᱚ ᱫᱩᱲᱩᱵ ᱢᱮ, ᱟᱫᱚ ᱚᱱᱟ ᱛᱤᱸᱜᱩ ᱠᱟᱛᱮ ᱱᱚᱰᱮ ᱜᱮᱢ ᱠᱚᱭᱚᱜ᱾ ᱤᱧ ᱠᱚᱭᱚᱜ ᱢᱮᱭᱟ, ᱤᱨᱮᱜ ᱟᱢ ᱥᱮ ᱵᱟᱝᱟ? ᱱᱚᱰᱮ ᱜᱮ᱾ ᱟᱫᱚ ᱵᱟᱝᱟ᱾ ᱫᱮᱠᱷᱤ, ᱤᱨ ᱢᱮᱥᱮ, ᱵᱷᱚᱫᱨᱚ ᱵᱟᱹᱵᱩ, ᱚᱠᱟ ᱞᱮᱠᱟᱢ ᱤᱨᱮᱜᱼᱟ ᱦᱟᱸᱜ᱾ ᱤᱨᱮᱜ ᱜᱤᱭᱟᱹᱧ ᱪᱮ, ᱟᱹᱰᱤ ᱵᱟᱝ ᱤᱨᱮᱜ ᱞᱮᱠᱟᱢ ᱯᱚᱨᱚᱠᱤᱧ ᱠᱟᱱᱟ ᱥᱮ ᱪᱮᱫ? ᱤᱨ ᱢᱮ ᱟᱫᱚ᱾ ᱪᱮᱫ, ᱚᱱᱠᱟ ᱫᱚ ᱪᱮᱫ ᱮᱢ ᱵᱷᱟᱹᱵᱤᱧ ᱠᱟᱱᱟ ᱯᱟᱞᱮ, ᱤᱧ ᱵᱟᱹᱧ ᱤᱨ ᱫᱟᱲᱮᱭᱟᱜᱼᱟ ᱥᱮ ᱪᱮᱫ? ᱚᱱᱟ ᱠᱚᱫᱚ ᱵᱟᱹᱧ ᱵᱷᱟᱹᱵᱤ ᱟᱠᱟᱫ ᱢᱮᱭᱟ᱾ ᱟᱫᱚ ᱪᱮᱫ ᱦᱟᱸᱜ ᱮᱢ ᱚᱱᱠᱟ ᱫᱚ ᱞᱟᱹᱭᱮᱜᱼᱟ? ᱫᱮᱠᱷᱤ, ᱚᱠᱟ ᱞᱮᱠᱟᱢ ᱤᱨᱮᱜᱼᱟ? ᱵᱷᱚᱫᱨᱚ ᱵᱟᱹᱵᱩᱢ ᱞᱟᱹᱭ ᱜᱚᱫᱚᱜ ᱢᱮ᱾ ᱪᱮᱫ ᱦᱟᱸᱜ ᱪᱚᱢ ᱪᱮᱫ? ᱚᱱᱠᱟ ᱠᱟᱛᱮ ᱫᱚ ᱟᱞᱚᱢ ᱫᱚᱦᱚᱭᱟ᱾ ᱚᱱᱟ ᱫᱚ ᱚᱸᱰᱮ ᱜᱮᱞᱮ ᱤᱭᱟᱹᱜ ᱫᱚ ᱦᱟᱸᱜ, ᱚᱱᱟ ᱪᱩᱯᱤ ᱴᱷᱮᱱ᱾ ᱚᱱᱟ ᱯᱷᱟᱸᱠᱟ ᱨᱤᱧ ᱫᱚᱦᱚ ᱠᱟᱜᱼᱟ, ᱵᱟᱢ ᱴᱷᱤᱠᱟᱹᱭᱟ᱾ ᱪᱮᱫ ᱮᱢ ᱩᱭᱩᱝ ᱤᱧ ᱠᱟᱱᱟ? ᱞᱚᱜᱚᱱ ᱞᱚᱜᱚᱱ ᱤᱨ ᱢᱮᱥᱮ, ᱱᱤᱛ ᱦᱚᱸ ᱢᱤᱫ ᱢᱤᱱᱟᱹ ᱦᱚᱸ ᱵᱟᱭ ᱤᱭᱟᱹ᱾ ᱚᱱᱠᱟᱢ ᱩᱭᱩᱝ ᱤᱧ ᱠᱷᱟᱱ ᱫᱚ ᱤᱧ ᱫᱚ ᱵᱟᱹᱧ ᱤᱨᱟ, ᱤᱧ ᱫᱚ ᱱᱚᱛᱮ ᱨᱤᱧ ᱤᱨᱟ᱾ ᱚᱱᱛᱮ ᱪᱟᱞᱟᱜ᱾ ᱤᱧ ᱱᱚᱛᱮ ᱢᱟ, ᱟᱢ ᱡᱟᱦᱟᱸ ᱥᱮᱫ ᱞᱮᱠᱟ ᱠᱟᱛᱮᱢ ᱤᱨᱮᱜᱼᱟ, ᱤᱨ ᱢᱮᱥᱮ᱾ ᱟᱫᱚᱢ ᱯᱟᱸᱡᱟ ᱵᱟᱲᱟᱭᱤᱧᱟ᱾ ᱤᱧ ᱠᱚᱫᱚ ᱵᱟᱹᱧ ᱯᱟᱸᱡᱟᱭᱮᱫ ᱢᱮᱭᱟ, ᱤᱧ ᱢᱟᱧ ᱠᱚᱭᱚᱜᱮᱫ ᱢᱮᱭᱟ᱾ ᱤᱨ ᱢᱮ, ᱟᱫᱚ ᱪᱮᱫ ᱮᱢ ᱠᱚᱠᱞᱚ ᱞᱮᱠᱟᱢ ᱠᱚᱭᱚᱜ ᱵᱟᱢ ᱜᱚᱲᱚᱣᱟᱹᱧᱟ᱾ ᱤᱧ ᱠᱚᱫᱚ ᱵᱟᱹᱧ ᱜᱚᱲᱚᱣᱟᱢᱟ᱾ ᱤᱨ ᱢᱮ᱾ ᱤᱧ ᱩᱱᱟᱹᱜ ᱰᱷᱮᱨ ᱤᱨ ᱠᱟᱜᱼᱟ, ᱤᱧ ᱛᱤᱱᱟᱹᱜ ᱤᱧ ᱤᱨ ᱠᱟᱜᱼᱟ, ᱩᱱᱟᱹᱜ ᱤᱨ ᱞᱮᱢ ᱛᱟᱨᱯᱚᱨᱮᱧ ᱵᱟᱹᱧ ᱤᱨ ᱠᱷᱟᱱ ᱫᱚ ᱫᱟᱠᱟ ᱵᱟᱢ ᱤᱢᱟᱹᱧᱟ ᱵᱟ? ᱵᱟᱹᱧ ᱮᱢᱟᱢᱟ᱾ ᱡᱚᱢ ᱵᱟᱠᱷᱟᱡ ᱠᱷᱟᱱ ᱢᱤᱫ ᱵᱟᱹᱴᱤ ᱵᱟᱹᱴᱤ ᱤᱢᱟᱹᱧ ᱢᱮ, ᱵᱟᱠᱷᱟᱱ ᱢᱤᱫ ᱛᱷᱟᱹᱨᱤ ᱛᱷᱟᱹᱨᱤ ᱤᱢᱟᱹᱧ ᱢᱮ, ᱟᱨ ᱤᱨᱚᱜ ᱡᱚᱠᱷᱟᱡ ᱫᱚ ᱤᱧ ᱮᱠᱞᱟ ᱜᱮᱢ ᱵᱷᱮᱡᱟᱧᱟ ᱥᱮ ᱪᱮᱫ? ᱟᱢ ᱤᱨ ᱢᱮ ᱞᱚᱜᱚᱱ᱾ ᱚᱱᱟ ᱠᱷᱟᱹᱛᱤᱨ ᱱᱚᱝᱠᱟᱧ ᱢᱚᱴᱟ ᱟᱠᱟᱱᱟ᱾ ᱟᱫᱚ ᱵᱟᱢ ᱧᱮᱞᱮᱜᱼᱟ, ᱞᱟᱡ ᱠᱚ ᱚᱵᱽᱨᱟ ᱪᱟᱵᱟᱭᱮᱱ ᱛᱟᱢᱟ᱾ ᱛᱚᱵᱮ ᱵᱟᱢ ᱤᱢᱟᱹᱧᱟ ᱡᱚᱢ? ᱮᱢᱟᱢᱟᱹᱧ, ᱟᱢ ᱱᱚᱣᱟ ᱤᱨ ᱪᱟᱵᱟᱭᱟᱢ᱾ ᱤᱨ ᱞᱮᱠᱷᱟᱱᱮᱢ ᱤᱢᱟᱹᱧᱟ? ᱦᱚᱸ, ᱮᱢᱟᱢᱟᱹᱧ᱾ ᱵᱟᱢ ᱮᱜᱮᱨᱤᱧᱟ? ᱵᱟᱝ, ᱵᱟᱹᱧ ᱮᱜᱮᱨ ᱢᱮᱭᱟ᱾ ᱢᱤᱫ ᱛᱮᱜᱮ ᱞᱟᱝ ᱡᱚᱢᱟ ᱦᱟᱸᱜ᱾